ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱟᱝ ᱱᱟᱣᱟ ᱵᱞᱚᱜ ᱛᱮ᱾ ᱟᱨ ᱩᱰᱩᱠ ᱦᱩᱭ ᱟᱠᱟᱱᱟ ᱦᱟᱸᱜ ᱠᱚᱞᱮᱡᱽ ᱥᱮᱱ᱾ ᱟᱨ ᱟᱫᱷᱟ ᱦᱚᱨ ᱨᱮ ᱢᱮᱱᱟᱜ ᱟᱠᱟᱫ ᱞᱤᱧᱟᱹ᱾ ᱟᱨ ᱥᱮᱱ ᱦᱩᱭᱩᱜ ᱠᱟᱱᱟ ᱦᱟᱸᱜ ᱵᱟᱹᱦᱩ ᱟᱫᱷᱟᱨ ᱛᱟᱨᱮ᱾ ᱟᱨ ᱚᱱᱛᱮ ᱨᱮ ᱢᱮᱱᱟᱭ ᱠᱟᱫᱮᱭᱟ, ᱡᱤᱨᱟᱹᱣ ᱛᱚᱨᱟ ᱧᱚᱜ ᱠᱟᱱᱟᱞᱤᱧ ᱱᱚᱰᱮ ᱜᱟᱝᱨᱟᱡᱽ ᱪᱷᱚᱠᱚ ᱯᱟᱨᱚᱢ ᱧᱚᱜ ᱠᱟᱛᱮ᱾ ᱟᱨ ᱪᱮᱫ ᱫᱚᱨᱠᱟᱨ ᱪᱚ ᱦᱟᱸᱜ ᱯᱟᱲᱟᱣ ᱜᱚᱫ ᱠᱟᱱᱟ, ᱵᱷᱤᱰᱤᱭᱳ ᱨᱮ ᱱᱚᱝᱠᱟ ᱠᱚᱱᱴᱤᱱᱤᱭᱩ ᱛᱟᱦᱮᱱ ᱛᱟᱵᱚᱱ ᱯᱮ, ᱵᱟᱲᱟᱭ ᱫᱟᱲᱮᱭᱟᱜᱼᱟ ᱯᱮ᱾ ᱟᱨ ᱟᱫᱷᱟ ᱦᱚᱨ ᱞᱟᱹᱜᱤᱫ ᱞᱤᱧ ᱥᱮᱴᱮᱨ ᱟᱠᱟᱱᱟ, ᱟᱨ ᱠᱟᱹᱴᱤᱡ ᱦᱟᱸᱜ, ᱟᱨ 2-3 ᱠᱤᱞᱳᱢᱤᱴᱟᱨ ᱠᱷᱟᱱ ᱜᱮ ᱠᱚᱞᱮᱡᱽ ᱞᱤᱧ ᱥᱮᱴᱮᱨᱚᱜᱼᱟ᱾ ᱟᱨ 10:30 ᱜᱟᱱ ᱦᱩᱭ ᱜᱚᱫ ᱮᱱᱟ ᱚᱠᱛᱚ ᱫᱚ ᱱᱟᱦᱟᱜ, 11ᱴᱟ ᱠᱷᱚᱱᱟᱜ ᱢᱮᱱᱟᱜ ᱟᱠᱟᱫᱼᱟ᱾ ᱛᱤᱱᱟᱹᱜ ᱰᱮᱢᱮᱡᱽ ᱦᱤᱥᱟᱹᱵ ᱦᱚᱸ ᱵᱟᱹᱧ ᱦᱤᱥᱟᱹᱵ ᱞᱟᱜᱼᱟ᱾ ᱯᱷᱟᱭᱱᱟᱞᱤ ᱱᱤᱛᱚᱜ ᱫᱚ ᱨᱩᱣᱟᱹᱲ ᱦᱩᱭᱩᱜ ᱠᱟᱱᱟ ᱛᱟᱵᱚ ᱠᱚᱞᱮᱡᱽ ᱥᱮᱫ ᱠᱷᱚᱱᱟᱜ ᱫᱚ, ᱟᱨ ᱟᱹᱛᱩ ᱫᱤᱥᱚᱢ ᱞᱤᱧ ᱥᱮᱴᱮᱨ ᱩᱛᱟᱹᱨᱮᱜᱼᱟ᱾ ᱟᱨ ᱯᱷᱚᱨᱚᱢ ᱯᱷᱤᱞᱟᱯ ᱛᱟᱦᱮᱸ ᱠᱟᱱ ᱛᱟᱭᱟ, ᱟᱨ ᱯᱷᱚᱨᱚᱢ ᱠᱚ ᱯᱷᱤᱞᱟᱯ ᱵᱟᱲᱟ ᱠᱟᱛᱮ ᱨᱩᱣᱟᱹᱲ ᱦᱩᱭᱩᱜ ᱠᱟᱱᱟ᱾ ᱟᱨ ᱢᱟ ᱟᱢ ᱪᱮᱫ ᱮᱢ ᱞᱟᱹᱭᱮᱜᱼᱟ, ᱪᱮᱫ ᱞᱮᱠᱟ ᱛᱤᱥᱚᱜ ᱛᱟᱯᱮ ᱮᱠᱡᱟᱢ? 25 ᱛᱟᱹᱨᱤᱠᱷ᱾ ᱛᱤᱥᱚᱜ? 25᱾ 25 ᱛᱟᱹᱨᱤᱠᱷ᱾ ᱦᱟᱯᱮ᱾ ᱯᱷᱟᱭᱱᱟᱞ ᱱᱤᱛᱚᱜ ᱚᱲᱟᱜ ᱩᱛᱟᱹᱨ ᱥᱮᱴᱮᱨ ᱦᱩᱭ ᱠᱟᱱᱟ᱾ ᱟᱨ 4 ᱵᱟᱡᱮ ᱜᱟᱱ ᱦᱩᱭ ᱜᱚᱫ ᱮᱱᱟ ᱨᱩᱣᱟᱹᱲ ᱵᱟᱲᱟᱜ ᱛᱮ᱾ ᱟᱨ ᱦᱮᱡ ᱵᱟᱲᱟᱜ ᱛᱮ ᱵᱟᱨᱭᱟ ᱢᱮᱨᱚᱢ ᱠᱤᱱ ᱦᱚᱯᱚᱱ ᱦᱟᱛᱟᱲ ᱟᱠᱟᱱᱟ᱾ ᱠᱤᱱ ᱱᱮᱛᱟᱨ ᱢᱮᱱᱟᱜ ᱠᱤᱱᱟ᱾ ᱱᱟᱣᱟ ᱜᱮ ᱛᱮᱦᱮᱧᱚᱜ᱾ ᱟᱨ ᱱᱩᱭ ᱱᱟᱣᱟ ᱥᱤᱢ ᱢᱤᱫᱴᱟᱝ ᱟᱹᱜᱩ ᱦᱩᱭ ᱠᱟᱱᱟ᱾ ᱟᱨ ᱱᱚᱜᱼᱚᱭ ᱱᱚᱛᱮ ᱨᱮ ᱢᱤᱫᱴᱟᱝ ᱡᱩᱣᱟᱹ ᱞᱮᱠᱟ ᱟᱹᱜᱩ ᱦᱩᱭ ᱠᱟᱱᱟ ᱱᱩᱭ ᱥᱟᱺᱰᱤ ᱫᱚ᱾ ᱟᱨ ᱠᱟᱞᱚᱴ ᱫᱚ ᱦᱟᱸᱜ ᱱᱟᱣᱟ ᱜᱮ ᱠᱤᱨᱤᱧ ᱦᱩᱭ ᱠᱟᱱᱟ, ᱯᱷᱟᱭᱴᱟᱨ ᱴᱟᱭᱤᱯᱤᱡ ᱠᱟᱱᱟ᱾ ᱟᱨ ᱢᱮᱨᱚᱢ ᱫᱚ ᱠᱤᱪᱷᱩ ᱜᱟᱱ ᱜᱮᱠᱚ ᱦᱮᱡ ᱟᱠᱟᱱᱟ᱾ ᱥᱤᱵᱤᱞ ᱜᱤᱭᱟᱹᱧ ᱪᱮᱫ ᱪᱚ ᱤᱧ ᱫᱚ᱾ ᱩᱯᱤ ᱟᱛᱟ, ᱩᱯᱤ ᱟᱛᱟ᱾ ᱟᱹᱨᱩᱵ ᱯᱟᱨᱪᱷᱟ ᱞᱮᱱ ᱜᱮ᱾ ᱭᱟ, ᱵᱷᱩᱸᱰᱤ ᱠᱟᱹᱴᱤᱡ ᱫᱟᱠᱟ ᱮᱢᱟᱭ ᱢᱮᱥᱮ᱾ ᱱᱤᱛᱚᱜ ᱫᱚ ᱦᱟᱸᱜ ᱛᱟᱵᱚ ᱵᱟᱹᱫᱽ ᱥᱮᱱ ᱩᱰᱩᱠ ᱧᱚᱜ ᱦᱩᱭᱩᱜ ᱠᱟᱱᱟ᱾ ᱦᱟᱥᱟ ᱢᱤᱫ ᱰᱷᱟᱢᱟ ᱟᱹᱜᱩ ᱦᱩᱭᱩᱜ ᱞᱟᱹᱜᱤᱫᱚᱜ᱾ ᱟᱨ ᱦᱮᱸ, ᱦᱳᱭ, ᱦᱟᱥᱟ ᱥᱟᱶᱛᱮ ᱡᱟᱦᱟᱱᱟᱜ ᱠᱚ ᱦᱟᱸᱜ ᱫᱷᱤᱨᱤ ᱠᱚ ᱜᱩᱲᱤ ᱠᱚ ᱞᱟ ᱢᱮᱥᱟᱜᱼᱟ᱾ ᱟᱨ ᱥᱩᱨ ᱧᱚᱜ ᱜᱮ ᱛᱟᱞᱮ᱾ ᱦᱳᱭ, ᱱᱚᱛᱮ ᱨᱮᱜᱮ ᱦᱟᱹᱛᱤ ᱦᱚᱞᱟ ᱱᱚᱜ ᱧᱤᱫᱟᱹ ᱠᱚ ᱦᱮᱡ ᱞᱮᱱ ᱛᱟᱦᱮᱸ ᱫᱚ ᱱᱚᱜ ᱱᱚᱛᱮ᱾ ᱟᱨ ᱧᱮᱞ ᱧᱚᱜ ᱯᱮ᱾ ᱦᱟᱹᱛᱤ ᱫᱚ ᱚᱸᱰᱮ ᱫᱚ ᱵᱟᱝ, ᱥᱩᱠᱨᱤ ᱩᱴᱟᱹ ᱠᱟᱜᱼᱟᱭ᱾ ᱱᱚᱣᱟ ᱠᱩᱪᱤ ᱠᱩᱪᱤ ᱢᱟᱫ ᱠᱚ ᱯᱩᱨᱟᱹ ᱠᱚ ᱱᱚᱥᱴᱚ ᱪᱟᱵᱟ ᱟᱠᱟᱫᱼᱟ᱾ ᱚᱱᱟ ᱫᱚ ᱨᱚᱦᱚᱭ ᱜᱟᱱᱚᱜᱼᱟ᱾ ᱱᱚᱣᱟ ᱫᱚ ᱚᱨ ᱨᱟᱹᱯᱩᱫ ᱟᱠᱟᱫᱼᱟ᱾ ᱯᱟᱹᱴᱩᱵ ᱟᱠᱟᱱᱟ, ᱨᱚᱦᱚᱭ ᱩᱡᱟᱹᱲ ᱠᱟᱜ ᱢᱮ, ᱫᱟᱨᱮ ᱟᱠᱟᱱᱟ᱾ ᱦᱟᱱᱛᱮ ᱨᱚᱦᱚᱭ ᱠᱟᱜ ᱢᱮ᱾ ᱵᱳᱞᱯᱩᱨ ᱥᱮᱫ ᱨᱮ᱾ ᱚᱱᱟ ᱠᱚ᱾ ᱦᱳᱭ, ᱦᱳᱭ᱾ ᱦᱚᱸ᱾ ᱦᱮᱞᱛᱟ ᱡᱚᱢ᱾ ᱦᱮᱞᱛᱟ ᱠᱚ ᱵᱟᱪᱷᱟᱣ ᱵᱟᱪᱷᱟᱣ ᱠᱚ ᱡᱚᱢ ᱵᱟᱲᱟ ᱠᱮᱫ, ᱪᱮᱫ ᱞᱮᱠᱟ ᱪᱚ᱾ ᱨᱟᱹᱜᱤ᱾ ᱟᱫᱚ ᱚᱸᱰᱮ ᱛᱷᱤᱭᱟᱹ ᱵᱟᱲᱟ ᱠᱮᱫᱼᱟ, ᱪᱤᱠᱟᱹ ᱵᱟᱲᱟ ᱠᱮᱫ ᱪᱚ᱾ ᱚᱸᱰᱮ ᱦᱚᱨ ᱨᱮᱠᱚ ᱜᱟᱸᱰᱮ ᱦᱚᱴᱚ ᱞᱮᱫ ᱛᱟᱦᱮᱸᱫ᱾ ᱚᱱᱟ ᱢᱟᱫ ᱦᱚᱸ ᱦᱚᱞᱟᱧ ᱢᱟᱜ ᱯᱟᱨᱪᱷᱟ ᱟᱠᱟᱫᱼᱟ᱾ ᱟᱨ ᱯᱩᱨᱟᱹ ᱚᱲᱟᱜ ᱫᱷᱟᱨᱮ ᱠᱚ ᱦᱮᱡ ᱥᱮᱴᱮᱨᱚᱜ ᱠᱟᱱᱟ᱾ ᱢᱟᱱᱮ ᱥᱩᱨ ᱨᱮᱜᱮ, ᱞᱟᱴᱟ ᱫᱷᱟᱨᱮ ᱨᱮᱜᱮ ᱚᱲᱟᱜ ᱛᱟᱞᱮ ᱢᱟ᱾ ᱟᱨ ᱮᱱᱠᱷᱟᱱ ᱵᱟᱹᱫᱽ ᱠᱚ ᱱᱚᱜᱼᱚᱭ ᱱᱚᱛᱮ ᱨᱮ ᱢᱮᱱᱟᱜ ᱟᱠᱟᱫᱼᱟ᱾ ᱟᱨ ᱵᱩᱨᱩ ᱦᱚᱸ ᱯᱩᱨᱟᱹ ᱥᱩᱨ ᱩᱛᱟᱹᱨ ᱜᱮᱭᱟ᱾ ᱢᱟᱲᱟᱝ ᱠᱷᱚᱱ ᱦᱚᱸᱯᱮ ᱧᱮᱞ ᱟᱹᱜᱩ ᱟᱠᱟᱫ ᱜᱮᱭᱟ, ᱱᱚᱣᱟ ᱪᱮᱱᱮᱞ ᱨᱮ ᱟᱹᱰᱤ ᱡᱚᱠᱷᱚᱱ ᱟᱲᱟᱜ ᱵᱟᱲᱟ ᱟᱠᱟᱫᱼᱟ᱾ ᱦᱚᱸ, ᱱᱚᱜᱼᱚ ᱱᱚᱣᱟ ᱠᱚᱨᱮ ᱠᱚ ᱛᱷᱤᱭᱟᱹ ᱵᱟᱲᱟ ᱟᱠᱟᱫᱼᱟ ᱠᱚ᱾ ᱛᱚ ᱦᱟᱱᱟ ᱵᱟᱹᱫᱽ ᱨᱮᱫᱚ ᱟᱲᱮ ᱠᱚᱠᱚ ᱨᱟᱹᱯᱩᱫ ᱟᱠᱟᱫᱼᱟ᱾ ᱚᱱᱟ ᱛᱚᱲᱟ ᱜᱟᱹᱰᱤ ᱵᱟᱲᱟᱭ ᱫᱚ ᱚᱸᱰᱮ᱾ ᱦᱟᱹᱱᱤ ᱛᱤᱛᱨᱤ ᱥᱮ ᱪᱤᱞᱤᱧ ᱧᱮᱧᱟᱢ ᱠᱟᱫᱮ᱾ ᱛᱤᱛᱨᱤ ᱫᱚ ᱪᱮᱬᱮ ᱠᱟᱱᱟᱭ᱾ ᱟᱢ ᱪᱤᱞᱤ ᱞᱮᱠᱟᱢ ᱵᱩᱡᱷᱟᱹᱣ ᱠᱮᱜᱼᱟ? ᱦᱟᱹᱛᱤ? ᱵᱟᱝᱟ, ᱛᱤᱛᱨᱤ ᱪᱮᱬᱮ ᱠᱟᱱᱟ ᱠᱚ ᱩᱱᱠᱩ ᱫᱚ, ᱥᱤᱢ ᱞᱮᱠᱟᱱ ᱠᱚ᱾ ᱦᱟᱹᱛᱤ ᱠᱟᱱᱟᱭ ᱱᱚᱣᱟ ᱫᱚ? ᱦᱳᱭ᱾ ᱟᱨ ᱦᱚᱯᱚᱱ ᱦᱚᱯᱚᱱ ᱦᱟᱹᱛᱤᱭᱟᱜ ᱡᱟᱸᱜᱟ ᱫᱚ? ᱦᱚᱯᱚᱱ ᱦᱟᱹᱛᱤ ᱫᱚ ᱱᱚᱜᱼᱚ ᱱᱚᱰᱮ ᱯᱟᱨᱟ ᱱᱚᱜᱼᱚᱭ᱾ ᱱᱤᱱ ᱢᱟᱨᱟᱝ ᱛᱮ, ᱱᱤᱱ᱾ ᱱᱤᱱᱟᱹᱜ ᱫᱚ ᱵᱟᱹᱱᱩᱜᱼᱟ᱾ ᱦᱳᱭ᱾ ᱚᱱᱟ ᱫᱚ ᱢᱟᱨᱟᱝ ᱦᱟᱹᱛᱤ ᱵᱟ? ᱦᱮᱸ᱾ ᱦᱚᱯᱚᱱ ᱦᱟᱹᱛᱤ, ᱢᱟᱨᱟᱝ ᱦᱟᱹᱛᱤ, ᱵᱟᱱᱟᱨ ᱦᱟᱹᱛᱤ᱾ ᱱᱚᱣᱟ ᱨᱮᱜᱮ ᱦᱟᱸᱜ ᱜᱟᱯᱟ ᱢᱮᱭᱟᱝ ᱛᱚᱲᱟ ᱦᱩᱭᱩᱜ ᱞᱟᱹᱜᱤᱫᱚᱜ, ᱟᱨ ᱛᱮᱦᱮᱧ ᱜᱟᱯᱟ ᱠᱷᱚᱱ ᱜᱮ ᱦᱟᱹᱛᱤ ᱢᱟ ᱠᱚᱴᱨᱟ ᱠᱚ ᱦᱤᱡᱩᱜ ᱠᱟᱱᱟ᱾ ᱟᱨ ᱱᱚᱜᱼᱚ ᱱᱚᱰᱮ ᱠᱚ ᱪᱮᱫ ᱞᱮᱠᱟ ᱟᱠᱟᱫᱼᱟ ᱧᱮᱞᱟᱢ᱾ ᱱᱚᱜᱼᱚ ᱱᱚᱰᱮ ᱟᱲᱮ ᱠᱚᱠᱚ ᱨᱟᱹᱯᱩᱫ ᱦᱚᱪᱚ ᱟᱠᱟᱫᱼᱟ᱾ ᱱᱚᱰᱮ ᱪᱮᱫ ᱡᱟᱹᱯᱤᱫ ᱮᱫ ᱛᱟᱦᱮᱱ ᱠᱤᱱ? ᱪᱤᱠᱟᱹ ᱵᱟᱲᱟ ᱠᱮᱫᱼᱟ ᱠᱚ ᱛᱚ᱾ ᱛᱤᱱᱟᱹᱜ ᱜᱟᱱ ᱠᱚ ᱦᱮᱡᱼᱟ? ᱦᱮᱸ ᱪᱚᱝ, ᱤᱱᱟᱹ ᱯᱟᱸᱪ ᱪᱷᱚᱴᱤ ᱜᱟᱱ ᱯᱟᱞᱮ ᱠᱚ ᱦᱮᱡ ᱞᱮᱱᱟ᱾ ᱚᱱᱟ ᱵᱟᱨ ᱠᱷᱚᱱᱟᱜ ᱜᱮ ᱠᱟᱴᱟ ᱢᱮᱱᱟᱜᱼᱟ, ᱦᱚᱯᱚᱱ ᱦᱟᱹᱛᱤ ᱢᱟᱨᱟᱝ ᱦᱟᱹᱛᱤᱭᱟᱜ ᱫᱚ᱾ ᱟᱨᱦᱚᱸ ᱱᱟᱦᱟᱜ ᱦᱟᱱᱮ ᱦᱟᱱᱠᱟ ᱠᱚᱛᱮ ᱠᱚ ᱞᱮᱵᱮᱫ ᱟᱬᱜᱚ ᱠᱟᱫᱟ ᱦᱟᱱᱮ ᱦᱟᱱᱛᱮ᱾ ᱟᱨ ᱛᱮᱦᱮᱧᱟᱜ ᱵᱞᱚᱜ ᱵᱷᱤᱰᱤᱭᱳ ᱠᱚᱫᱚ ᱛᱟᱵᱚᱱ ᱱᱤᱝᱠᱟᱹ ᱨᱮᱜᱮ ᱢᱩᱪᱟᱹᱫ ᱦᱩᱭᱩᱜ ᱠᱟᱱᱟ᱾ ᱢᱟ ᱚᱠᱚᱭ ᱠᱚ ᱱᱟᱣᱟ ᱜᱮ ᱟᱵᱚ ᱱᱚᱣᱟ ᱪᱮᱱᱮᱞ ᱨᱮ ᱱᱟᱦᱟᱜ ᱱᱟᱣᱟ ᱵᱚ ᱧᱮᱞᱮᱜᱼᱟ, ᱟᱨ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱢᱟᱵᱚ᱾ ᱟᱨ ᱡᱟᱦᱟᱱᱟᱜ ᱢᱚᱛᱟᱢᱚᱛ ᱠᱚ ᱮᱢ ᱥᱟᱱᱟ ᱯᱮ ᱠᱷᱟᱱ ᱫᱚ ᱠᱚᱢᱮᱱᱴ ᱛᱟᱨᱟ ᱠᱟᱜ ᱯᱮ᱾ ᱟᱨ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱵᱞᱚᱜ ᱵᱷᱤᱰᱤᱭᱳ ᱫᱚ ᱱᱤᱱᱟᱹᱜ ᱨᱮᱜᱮ ᱛᱷᱩᱠᱟᱹᱢ ᱫᱚᱦᱚ ᱦᱩᱭᱮᱱᱟ᱾